ᱞᱟᱹᱠᱛᱤ ᱠᱟᱱᱟ ᱪᱮ ᱫᱤᱥᱚᱢ ᱦᱚᱲ ᱟᱵᱚᱨᱮᱱ ᱵᱤᱨ ᱠᱚᱣᱟᱜ ᱵᱟᱨᱮ ᱛᱮᱵᱚᱱ ᱵᱟᱲᱟᱭ ᱦᱚᱪᱚ ᱠᱚᱣᱟ᱾ ᱥᱠᱩᱞ ᱠᱚᱨᱮ ᱦᱚᱸ ᱱᱚᱣᱟ ᱫᱚ ᱢᱟᱱᱟᱣ ᱞᱟᱹᱠᱛᱤᱜ ᱠᱟᱱᱟ ᱟᱨ ᱠᱚᱞᱮᱡᱽ ᱠᱚᱨᱮ ᱦᱚᱸ᱾ ᱢᱮᱱᱠᱷᱟᱱ ᱱᱚᱰᱮ ᱢᱤᱫᱴᱤᱡ ᱠᱟᱛᱷᱟ ᱨᱟᱠᱟᱵ ᱠᱟᱱᱟ, ᱩᱱᱠᱩᱣᱟᱜ ᱟᱭᱰᱤᱭᱳᱞᱚᱡᱤ ᱪᱮᱫ ᱛᱟᱦᱮᱸ ᱠᱟᱱᱟ, ᱩᱱᱠᱩᱣᱟᱜ ᱩᱭᱦᱟᱹᱨ ᱵᱷᱟᱵᱽᱱᱟ ᱪᱮᱫ ᱛᱟᱦᱮᱸ ᱠᱟᱱᱟ, ᱪᱮᱫ ᱚᱱᱟ ᱡᱤᱱᱤᱥ ᱟᱵᱚ ᱵᱚᱱ ᱯᱟᱥᱱᱟᱣ ᱫᱟᱲᱮᱭᱟᱜ ᱠᱟᱱᱟ? ᱟᱫᱚ ᱵᱟᱵᱟ ᱛᱤᱞᱠᱟᱹ ᱢᱟᱹᱡᱷᱤ ᱪᱮᱫ ᱱᱚᱝᱠᱟᱭ ᱢᱮᱱ ᱞᱮᱫ ᱛᱟᱦᱮᱸᱫ, ᱤᱧᱤᱧ ᱜᱚᱡ ᱞᱮᱱᱠᱷᱟᱱ ᱫᱚ ᱤᱧᱟᱹᱜ ᱤᱭᱟᱹ ᱨᱮᱫᱚ ᱚᱱᱟ ᱪᱤᱛᱟᱹᱨ ᱨᱮ ᱮᱠᱫᱚᱢ ᱵᱟᱦᱟ, ᱦᱟᱨᱢᱟᱞᱟ ᱵᱟᱦᱟ ᱮᱢ ᱠᱟᱛᱮᱫ, ᱟᱨ ᱤᱱᱟᱹ ᱦᱤᱞᱳᱜ ᱫᱚ ᱟᱯᱮ ᱫᱚ ᱯᱟᱲᱟᱭ ᱯᱮ, ᱯᱟᱛᱟᱭ ᱯᱮ, ᱟᱨ ᱧᱩ ᱠᱚᱸᱰᱮᱞ ᱠᱚᱜ ᱯᱮ, ᱮᱠᱫᱚᱢ ᱚᱱᱟ ᱯᱟᱲᱟ ᱠᱚᱨᱮ, ᱚᱱᱟ ᱯᱟᱛᱟ ᱠᱚᱨᱮ ᱮᱠᱫᱚᱢ ᱜᱷᱚᱞᱴᱟᱣ ᱠᱚᱜ ᱯᱮ᱾ ᱡᱚᱦᱟᱨ ᱜᱮ, ᱤᱧ ᱢᱚᱱᱳ ᱦᱟᱸᱥᱫᱟ, ᱟᱜᱟᱢ ᱰᱟᱦᱟᱨ ᱴᱤᱪᱟᱨ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ ᱵᱤᱨ ᱠᱚᱣᱟᱜ ᱵᱟᱵᱚᱛ ᱵᱚᱱ ᱪᱟᱨᱪᱟ ᱧᱚᱜᱟ᱾ ᱟᱵᱚᱨᱮᱱ ᱵᱤᱨ ᱠᱚ ᱱᱚᱜᱼᱚᱭ ᱵᱚᱱ ᱧᱮᱞᱮᱫ ᱜᱮᱭᱟ, ᱟᱹᱰᱤ ᱢᱟᱹᱱ ᱵᱚᱱ ᱮᱢᱟ ᱠᱚ ᱠᱟᱱᱟ ᱟᱨ ᱜᱚᱴᱟ ᱜᱮᱵᱚᱱ ᱢᱟᱱᱟᱣᱮᱫ ᱠᱚᱣᱟ᱾ ᱩᱱᱠᱩ ᱠᱚᱣᱟᱜ ᱯᱷᱳᱴᱳ ᱠᱚᱦᱚᱸ ᱟᱹᱰᱤ ᱟᱞᱜᱟᱛᱮ ᱧᱟᱢᱚᱜ ᱠᱟᱱᱟ ᱟᱨ ᱩᱱᱠᱩ ᱧᱮᱞᱚᱜ ᱠᱟᱱᱟ ᱪᱮ ᱚᱲᱟᱜ ᱨᱮᱦᱚᱸ ᱩᱱᱠᱩᱣᱟᱜ ᱯᱷᱳᱴᱳ ᱠᱚᱫᱚ ᱵᱚᱱ ᱞᱟᱜᱟᱣᱮᱫᱼᱟ ᱟᱨ ᱩᱱᱠᱩᱣᱟᱜ ᱧᱩᱛᱩᱢ ᱛᱮ ᱟᱵᱚ ᱱᱚᱜᱼᱚᱭ ᱱᱟᱦᱟᱜ ᱯᱨᱳᱜᱨᱟᱢ ᱠᱚᱵᱚᱱ ᱚᱨᱜᱟᱱᱟᱭᱤᱡᱽ ᱮᱫᱼᱟ ᱵᱚᱱ, ᱯᱨᱳᱜᱨᱟᱢ ᱮᱫᱼᱟ ᱵᱚᱱ᱾ ᱟᱫᱚ ᱡᱟᱦᱟᱸ ᱞᱮᱠᱟ ᱵᱤᱨ ᱢᱮᱱ ᱞᱮᱠᱷᱟᱡ ᱫᱚ ᱚᱠᱚᱭ ᱵᱤᱨ? ᱮᱛᱚᱦᱚᱵ ᱢᱟ ᱛᱟᱵᱚᱱ ᱵᱟᱵᱟ ᱛᱤᱞᱠᱟᱹ ᱢᱟᱹᱡᱷᱤ, ᱡᱟᱦᱟᱸᱭ ᱫᱚ 11 ᱯᱷᱮᱵᱽᱨᱩᱣᱟᱨᱤ 1750 ᱨᱮ ᱡᱟᱱᱟᱢ ᱞᱮᱱᱟᱭ᱾ ᱟᱨ ᱩᱱᱤ ᱫᱚ ᱢᱚᱴᱟᱢᱩᱴᱤ 1771 ᱠᱚᱨᱮ ᱠᱷᱚᱱ ᱜᱮ ᱤᱝᱨᱮᱡᱽ ᱠᱚ ᱥᱟᱞᱟᱜ ᱛᱟᱯᱟᱢᱮ ᱮᱦᱚᱵ ᱞᱟᱜᱼᱟᱭ᱾ ᱟᱨ ᱱᱚᱜᱼᱚᱭ 1781 ᱠᱷᱚᱡ ᱫᱚ ᱜᱷᱟᱢᱟᱜᱷᱳᱲ ᱦᱟᱱᱮ ᱛᱩᱯᱩᱫ ᱦᱩᱭᱱᱟ, ᱛᱟᱯᱟᱢ ᱦᱩᱭᱱᱟ ᱤᱝᱨᱮᱡᱽ ᱠᱚ ᱥᱟᱞᱟᱜ 84 ᱦᱟᱹᱵᱤᱡ᱾ ᱟᱫᱚ ᱱᱩᱠᱩ ᱡᱟᱦᱟᱸ ᱱᱟᱦᱟᱜ ᱵᱤᱨ ᱢᱮᱱᱟᱜ ᱠᱚᱣᱟ, ᱩᱱᱠᱩ ᱛᱤᱱᱟᱹᱜ ᱢᱟᱹᱱ ᱵᱚᱱ ᱮᱢᱟ ᱠᱚ ᱠᱟᱱᱟ ᱟᱨ ᱚᱠᱟ ᱠᱚᱨᱮ ᱵᱚᱱ ᱮᱢᱟ ᱠᱚ ᱠᱟᱱᱟ, ᱟᱨᱦᱚᱸ ᱯᱟᱪᱷᱮ ᱚᱱᱟ ᱨᱮ ᱠᱚᱢᱚᱜ ᱠᱟᱱᱟ ᱢᱟᱹᱱ ᱮᱢ ᱛᱟᱵᱚᱱ, ᱚᱱᱟ ᱠᱚ ᱵᱤᱥᱚᱭ ᱨᱮ ᱠᱟᱹᱴᱤᱡ ᱪᱟᱨᱪᱟ ᱢᱮᱱᱟᱜᱼᱟ᱾ ᱟᱨ ᱚᱱᱟ ᱥᱟᱶᱛᱮ ᱱᱚᱰᱮ ᱢᱮᱱ ᱜᱟᱱᱚᱜᱼᱟ ᱥᱤᱫᱩ ᱠᱟᱹᱱᱦᱩ, ᱡᱟᱦᱟᱸ ᱟᱵᱚᱨᱮᱱ ᱟᱹᱭᱩᱨ ᱠᱤᱱ ᱛᱟᱦᱮᱸ ᱠᱟᱱᱟ, ᱡᱟᱦᱟᱸᱭᱟᱜ ᱛᱟᱯᱟᱢ ᱤᱫᱤ ᱠᱟᱛᱮᱫ ᱱᱟᱦᱟᱜ ᱱᱚᱜᱼᱚᱭ SPT act ᱦᱩᱭ ᱟᱠᱟᱱᱟ ᱛᱟᱵᱚᱱ, ᱵᱮᱱᱟᱣ ᱟᱠᱟᱱᱟ᱾ ᱵᱤᱨᱥᱟ ᱢᱩᱱᱰᱟ ᱛᱟᱵᱚᱱ, ᱩᱱᱤ ᱦᱚᱸ ᱟᱵᱚᱭᱤᱡ ᱟᱹᱫᱤᱢ ᱠᱟᱱ ᱜᱮᱭᱟᱭ, ᱢᱩᱰᱟᱹ ᱠᱟᱱᱟᱭ᱾ ᱟᱨ ᱩᱱᱤᱭᱟᱜ ᱤᱫᱤ ᱠᱟᱛᱮᱫ CNT ᱵᱮᱱᱟᱣ ᱮᱱᱟ᱾ ᱟᱨ ᱩᱱᱤᱭᱟᱜ ᱧᱩᱛᱩᱢ ᱛᱮ ᱱᱤᱛᱚᱜ ᱫᱚ ᱯᱨᱳᱜᱨᱟᱢ ᱠᱚ ᱦᱩᱭᱩᱜ ᱠᱟᱱᱟ᱾ ᱟᱫᱚ ᱟᱵᱚ ᱱᱟᱦᱟᱜ ᱱᱚᱜᱼᱚᱭ ᱵᱚᱱ ᱯᱨᱳᱜᱨᱟᱢᱮᱜᱼᱟ ᱟᱹᱰᱤ ᱢᱟᱨᱟᱝ ᱢᱟᱨᱟᱝ, ᱟᱹᱰᱤ ᱪᱮᱦᱨᱟ, ᱵᱟᱵᱟ ᱛᱤᱞᱠᱟᱹ ᱢᱟᱹᱡᱷᱤᱭᱟᱜ ᱦᱚᱸ ᱮᱢᱟᱱᱟᱜ ᱦᱚᱸ ᱜᱚᱴᱟ ᱜᱮᱵᱚᱱ ᱯᱟᱛᱟᱭᱮᱜᱼᱟ᱾ ᱟᱨ ᱞᱟᱹᱠᱛᱤ ᱠᱟᱱᱟ ᱪᱮ ᱫᱤᱥᱚᱢ ᱦᱚᱲ ᱟᱵᱚᱨᱮᱱ ᱵᱤᱨ ᱠᱚᱣᱟᱜ ᱵᱟᱨᱮ ᱛᱮᱵᱚᱱ ᱵᱟᱲᱟᱭ ᱦᱚᱪᱚ ᱠᱚᱣᱟ᱾ ᱟᱨ ᱪᱮᱠᱟ ᱛᱮᱵᱚᱱ ᱯᱟᱥᱱᱟᱣᱟ, ᱚᱱᱟ ᱦᱚᱸ ᱟᱵᱚᱣᱟᱜ ᱪᱮᱛᱟᱱ ᱨᱮᱱᱟᱜ, ᱚᱱᱟ ᱟᱵᱚᱣᱟᱜ ᱛᱟᱨᱮᱱ ᱨᱮ ᱢᱮᱱᱟᱜᱼᱟ᱾ ᱱᱤᱛᱚᱜ ᱨᱤᱱ ᱟᱵᱚᱨᱮᱱ ᱠᱚᱲᱟ ᱠᱚ ᱚᱱᱟ ᱠᱚ ᱵᱟᱰᱟᱭ ᱧᱟᱢ ᱢᱟ᱾ ᱥᱠᱩᱞ ᱠᱚᱨᱮ ᱦᱚᱸ ᱱᱚᱣᱟ ᱫᱚ ᱢᱟᱱᱟᱣ ᱞᱟᱹᱠᱛᱤᱜ ᱠᱟᱱᱟ ᱟᱨ ᱠᱚᱞᱮᱡᱽ ᱠᱚᱨᱮ ᱦᱚᱸ᱾ ᱢᱮᱱᱠᱷᱟᱱ ᱱᱚᱰᱮ ᱢᱤᱫᱴᱤᱡ ᱠᱟᱛᱷᱟ ᱨᱟᱠᱟᱵ ᱠᱟᱱᱟ, ᱩᱱᱠᱩᱣᱟᱜ ᱟᱭᱰᱤᱭᱳᱞᱚᱡᱤ ᱪᱮᱫ ᱛᱟᱦᱮᱸ ᱠᱟᱱᱟ, ᱩᱱᱠᱩᱣᱟᱜ ᱩᱭᱦᱟᱹᱨ ᱵᱷᱟᱵᱽᱱᱟ ᱪᱮᱫ ᱛᱟᱦᱮᱸ ᱠᱟᱱᱟ, ᱪᱮᱫ ᱚᱱᱟ ᱡᱤᱱᱤᱥ ᱟᱵᱚ ᱵᱚᱱ ᱯᱟᱥᱱᱟᱣ ᱫᱟᱲᱮᱭᱟᱜ ᱠᱟᱱᱟ ᱪᱮ ᱯᱟᱪᱷᱮ ᱚᱱᱟ ᱫᱚ ᱟᱛᱨᱟᱜ ᱠᱟᱱᱟ? ᱡᱮᱞᱮᱠᱟ ᱱᱟᱦᱟᱜ ᱩᱱᱠᱩ ᱫᱚ ᱛᱟᱯᱟᱢ ᱞᱮᱱᱟ ᱠᱚ ᱤᱝᱨᱮᱡᱽ ᱠᱚ ᱥᱟᱞᱟᱜ, ᱥᱤᱫᱩ ᱠᱟᱹᱱᱩᱣᱟᱜ ᱟᱹᱭᱩᱨ ᱥᱩᱛᱩᱜ ᱛᱮ ᱱᱚᱜᱼᱚᱭ ᱱᱟᱦᱟᱜ ᱥᱟᱹᱦᱩ ᱢᱟᱦᱟᱡᱚᱱᱟᱜ ᱮᱨᱟᱲ ᱨᱮ ᱛᱟᱯᱟᱢ ᱛᱩᱯᱩᱫ ᱦᱩᱭ ᱞᱮᱱᱟ᱾ ᱪᱮᱫ ᱤᱫᱤ ᱠᱟᱛᱮᱱ? ᱥᱤᱫᱩ ᱠᱟᱹᱱᱩ ᱦᱩᱞ ᱪᱮ ᱱᱚᱜᱼᱚᱭ ᱥᱟᱱᱛᱟᱲ ᱦᱩᱞ ᱡᱟᱦᱟᱸ ᱵᱚᱱ ᱢᱮᱛᱟᱜᱟᱜ ᱠᱟᱱᱟ, ᱚᱱᱟ ᱫᱚ ᱥᱟᱹᱦᱩ ᱢᱟᱦᱟᱡᱚᱱᱟᱜ ᱠᱷᱤᱞᱟᱯ ᱨᱮ ᱛᱟᱦᱮᱸ ᱠᱟᱱᱟ᱾ ᱚᱱᱟ ᱨᱮᱱᱟᱜ ᱛᱟᱯᱟᱢ ᱫᱚ ᱩᱱᱠᱩᱣᱟᱜ ᱮᱨᱟᱲ ᱨᱮ, ᱪᱮ ᱩᱱᱠᱩ ᱪᱮᱫ ᱞᱮᱠᱟ ᱤᱝᱨᱮᱡᱽ ᱥᱟᱞᱟᱜ ᱢᱮᱥᱟ ᱠᱟᱛᱮᱫ ᱟᱵᱚᱨᱮᱱ ᱦᱚᱲ ᱠᱚ ᱥᱟᱥᱮᱛ ᱞᱮᱫ ᱠᱚᱣᱟ, ᱪᱮᱫ ᱞᱮᱠᱟ ᱠᱷᱟᱡᱽᱱᱟ ᱠᱚ ᱟᱹᱫᱟᱹᱭᱮᱫ ᱠᱚ ᱛᱟᱦᱮᱸᱫ, ᱥᱩᱫ ᱪᱮᱛᱟᱱ ᱥᱩᱫ ᱠᱚ ᱟᱹᱫᱟᱹᱭᱮᱫ ᱠᱚ ᱛᱟᱦᱮᱸᱫ, ᱟᱨ ᱡᱩᱫᱤ ᱵᱟᱠᱚ ᱮᱢ ᱫᱟᱲᱮᱭᱟᱜ ᱠᱟᱱ ᱠᱷᱟᱱ ᱰᱟᱹᱝᱨᱤ ᱢᱮᱨᱚᱢ ᱠᱟᱰᱟ ᱠᱚ ᱩᱱᱠᱩ ᱠᱚ ᱞᱟᱜᱟ ᱤᱫᱤᱭᱮᱫ ᱠᱚ ᱛᱟᱦᱮᱸᱫ᱾ ᱟᱫᱚ ᱪᱮᱫ ᱞᱮᱠᱟᱛᱮ ᱩᱱᱠᱩ ᱜᱩᱞᱟᱢ ᱠᱚ ᱵᱮᱱᱟᱣ ᱠᱮᱫ ᱵᱚᱱᱟ? ᱦᱟᱞᱟᱝᱠᱤ ᱱᱚᱣᱟ ᱟᱵᱚ ᱟᱹᱫᱤᱢ ᱫᱚ ᱜᱩᱞᱟᱢ ᱫᱚ ᱵᱟᱠᱚ ᱵᱮᱱᱟᱣ ᱫᱟᱲᱮ ᱟᱠᱟᱫ ᱵᱚᱱᱟ ᱛᱤᱥ ᱨᱮᱦᱚᱸ, ᱡᱮ ᱩᱱᱠᱩ ᱪᱮᱫ ᱞᱮᱠᱟ ᱟᱵᱚ ᱪᱮᱛᱟᱱ ᱨᱮ ᱱᱟᱦᱟᱪᱟᱨ ᱠᱮᱜᱼᱟ ᱠᱚ᱾ ᱮᱱᱠᱷᱟᱱ ᱧᱮᱞ ᱞᱮᱠᱷᱟᱱ ᱥᱤᱫᱩ ᱠᱟᱹᱱᱦᱩ ᱦᱩᱞ ᱪᱮ ᱥᱟᱱᱛᱟᱲ ᱦᱩᱞ, ᱱᱚᱣᱟ ᱯᱟᱲᱦᱟᱣ ᱞᱮᱠᱷᱟᱱ ᱱᱚᱣᱟ ᱜᱮ ᱵᱟᱲᱟᱭᱚᱜᱼᱟ ᱪᱮ ᱩᱱᱠᱩ ᱫᱚ ᱯᱟᱹᱨᱣᱟᱹ ᱟᱹᱠᱷᱨᱤᱧ ᱠᱟᱛᱮᱱ ᱡᱚᱵᱚᱨ ᱛᱮᱠᱚ ᱧᱩ ᱦᱚᱪᱚ ᱠᱚᱣᱟ ᱟᱨ ᱚᱱᱟ ᱨᱮᱱᱟᱜ ᱥᱩᱫ ᱜᱮ ᱛᱟᱭᱚᱢ ᱫᱚ ᱵᱟᱢ ᱦᱟᱞᱟ ᱯᱩᱨᱟᱹᱣ ᱫᱟᱲᱮᱭᱟᱜᱼᱟ᱾ ᱟᱫᱚ ᱱᱚᱜᱼᱚᱭ ᱡᱮ ᱡᱟᱦᱟᱸ ᱱᱟᱦᱟᱜ ᱟᱵᱚᱨᱮᱱ ᱥᱤᱫᱩ ᱠᱟᱹᱱᱦᱩ ᱪᱮ ᱵᱟᱵᱟ ᱛᱤᱞᱠᱟᱹ ᱢᱟᱹᱡᱷᱤ ᱡᱟᱦᱟᱸ ᱞᱟᱹᱜᱤᱫ ᱠᱚ ᱛᱟᱯᱟᱢ ᱞᱮᱱᱟ, ᱟᱫᱚ ᱯᱟᱪᱮᱫ ᱚᱱᱟ ᱜᱮ ᱛᱚ ᱵᱟᱵᱚᱱ ᱵᱮᱵᱷᱟᱨᱮᱜᱼᱟ᱾ ᱱᱚᱜᱼᱚᱭ ᱟᱹᱰᱤ ᱴᱷᱟᱶ ᱨᱮᱜᱮ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱵᱚᱱ ᱢᱟᱱᱟᱣᱮᱜᱼᱟ, ᱢᱮᱱᱠᱷᱟᱱ ᱫᱚ ᱚᱸᱰᱮ ᱫᱚ ᱱᱟᱦᱟᱜ ᱡᱟᱦᱟᱸ ᱵᱚᱱ ᱥᱟᱯᱲᱟᱣᱮᱜᱼᱟ, ᱵᱚᱞ ᱮᱱᱮᱡ ᱦᱚᱸᱵᱚᱱ ᱥᱟᱯᱲᱟᱣᱮᱫ ᱜᱮᱭᱟ, ᱥᱯᱳᱨᱴ ᱦᱚᱸᱵᱚᱱ ᱥᱟᱯᱲᱟᱣᱮᱫ ᱜᱮᱭᱟ, ᱟᱨ ᱚᱱᱟ ᱥᱟᱶᱛᱮ ᱟᱭᱢᱟ ᱞᱮᱠᱟᱱ ᱥᱯᱳᱨᱴ ᱠᱚᱵᱚᱱ ᱥᱟᱯᱲᱟᱣᱮᱜᱼᱟ, ᱟᱨ ᱚᱱᱟ ᱥᱟᱶᱛᱮ ᱥᱤᱢ ᱯᱟᱲᱟ ᱦᱚᱸᱵᱚᱱ ᱥᱟᱯᱲᱟᱣᱮᱜᱼᱟ᱾ ᱟᱹᱭᱩᱵ ᱵᱮᱲᱟ ᱚᱠᱟ ᱠᱚᱨᱮ ᱫᱚ ᱡᱩᱦᱟᱹ ᱦᱚᱸ ᱪᱟᱞᱟᱜ ᱠᱟᱱ ᱜᱮᱭᱟ, ᱟᱨ ᱡᱩᱦᱟᱹ ᱥᱟᱶᱛᱮ ᱦᱟᱺᱰᱤ ᱯᱟᱹᱨᱣᱟᱹ ᱦᱚᱸᱵᱚᱱ ᱟᱹᱠᱷᱨᱤᱧᱮᱫ ᱜᱮᱭᱟ᱾ ᱟᱫᱚ ᱵᱟᱵᱟ ᱛᱤᱞᱠᱟᱹ ᱢᱟᱹᱡᱷᱤ ᱪᱮᱫ ᱱᱚᱝᱠᱟᱭ ᱢᱮᱱ ᱞᱮᱫ ᱛᱟᱦᱮᱸᱫ, ᱤᱧᱤᱧ ᱜᱚᱡ ᱞᱮᱱᱠᱷᱟᱱ ᱫᱚ ᱤᱧᱟᱹᱜ ᱤᱭᱟᱹ ᱨᱮᱫᱚ ᱚᱱᱟ ᱪᱤᱛᱟᱹᱨ ᱨᱮ ᱮᱠᱫᱚᱢ ᱵᱟᱦᱟ, ᱦᱟᱨᱢᱟᱞᱟ ᱵᱟᱦᱟ ᱮᱢ ᱠᱟᱛᱮᱫ, ᱟᱨ ᱤᱱᱟᱹ ᱦᱤᱞᱳᱜ ᱫᱚ ᱟᱯᱮ ᱫᱚ ᱯᱟᱲᱟᱭ ᱯᱮ, ᱯᱟᱛᱟᱭ ᱯᱮ, ᱟᱨ ᱧᱩ ᱠᱚᱸᱰᱮᱞ ᱠᱚᱜ ᱯᱮ, ᱮᱠᱫᱚᱢ ᱚᱱᱟ ᱯᱟᱲᱟ ᱠᱚᱨᱮ, ᱚᱱᱟ ᱯᱟᱛᱟ ᱠᱚᱨᱮ ᱮᱠᱫᱚᱢ ᱜᱷᱚᱞᱴᱟᱣ ᱠᱚᱜ ᱯᱮ᱾ ᱚᱱᱟ ᱥᱩᱢᱩᱝ ᱢᱟ ᱵᱟᱝᱟ, ᱚᱱᱟ ᱥᱟᱶᱛᱮ ᱚᱱᱟ ᱪᱷᱟᱯᱚᱞ ᱪᱷᱟᱯᱚᱞ ᱰᱟᱱᱥ ᱠᱚᱵᱚᱱ ᱫᱚᱦᱚᱭᱮᱫᱼᱟ᱾ ᱟᱨ ᱚᱸᱰᱮ ᱡᱟᱦᱟᱸ ᱛᱤᱱᱟᱹᱜ ᱥᱴᱮᱡᱽ ᱨᱮ ᱰᱨᱟᱢᱟ ᱵᱟᱭ ᱦᱩᱭᱩᱜᱼᱟ, ᱚᱱᱟ ᱠᱷᱚᱱ ᱵᱟᱹᱲᱛᱤ ᱰᱨᱟᱢᱟ ᱢᱟ ᱵᱟᱦᱨᱮ ᱠᱚ ᱥᱮᱫ ᱨᱮ ᱦᱩᱭᱩᱜᱼᱟ᱾ ᱠᱚᱲᱟ ᱠᱩᱲᱤ, ᱡᱩᱣᱟᱹᱱ ᱠᱚᱲᱟ ᱠᱩᱲᱤ ᱠᱚᱠᱚ ᱧᱟᱯᱟᱢᱟ, ᱚᱯᱚᱨ ᱛᱤᱯᱤᱭᱟᱹᱜ ᱦᱩᱭᱩᱜᱼᱟ᱾ ᱟᱫᱚ ᱱᱚᱜᱼᱚ ᱱᱚᱣᱟ ᱠᱚᱦᱚᱸ ᱯᱟᱪᱷᱮᱫ ᱟᱵᱚᱨᱮᱱ ᱵᱤᱨ ᱠᱚ ᱢᱮᱱ ᱞᱟᱜᱼᱟ ᱡᱮ ᱱᱚᱝᱠᱟ ᱱᱟᱦᱟᱜ ᱤᱧᱟᱹᱜ ᱡᱟᱱᱟᱢ ᱢᱟᱦᱟ ᱢᱟᱱᱟᱣ ᱯᱮ, ᱪᱮ ᱜᱩᱨ ᱢᱟᱦᱟ ᱛᱤᱧ ᱢᱟᱱᱟᱣ ᱯᱮ, ᱟᱨ ᱱᱟᱦᱟᱜ ᱚᱸᱰᱮ ᱱᱟᱦᱟᱜ ᱮᱠᱫᱚᱢ ᱱᱚᱝᱠᱟ ᱟᱯᱮ ᱫᱚ ᱧᱟᱯᱟᱢ ᱞᱮᱱᱠᱷᱟᱡ ᱯᱮ, ᱠᱚᱲᱟ ᱠᱩᱲᱤ ᱠᱚ ᱚᱯᱚᱨ ᱛᱤᱯᱤᱭᱟᱹᱜ ᱯᱮ, ᱟᱨ ᱦᱟᱺᱰᱤ ᱵᱷᱟᱹᱴᱤ ᱠᱚᱨᱮ ᱦᱟᱺᱰᱤ ᱠᱚ ᱧᱩ ᱠᱟᱛᱮᱫ ᱚᱱᱛᱮ ᱨᱮ ᱠᱚᱸᱰᱮᱞ ᱠᱚᱜ ᱯᱮ, ᱟᱨ ᱚᱱᱟ ᱡᱩᱦᱟᱹ ᱠᱚ ᱮᱱᱮᱡ ᱯᱮ ᱛᱟᱵᱚᱱ᱾ ᱱᱚᱜᱼᱚ ᱱᱚᱣᱟ ᱛᱟᱠᱚ ᱟᱠᱚᱣᱟᱜ ᱟᱫᱚᱨᱥ ᱛᱟᱦᱮᱸ ᱠᱟᱱᱟ? ᱯᱟᱞᱮᱱ ᱵᱟᱝᱟ᱾ ᱡᱩᱫᱤ ᱵᱟᱭ ᱛᱟᱦᱮᱸ ᱠᱟᱱᱟ, ᱮᱱᱠᱷᱟᱱ ᱟᱵᱚ ᱱᱚᱝᱠᱟ ᱪᱮᱫᱟᱜ ᱵᱚᱱ ᱠᱟᱹᱢᱤᱭᱮᱫᱼᱟ? ᱮᱱᱠᱷᱟᱱ ᱱᱚᱝᱠᱟ ᱵᱚᱱ ᱠᱟᱹᱢᱤᱭᱮᱫ ᱠᱷᱟᱱ ᱫᱚ ᱱᱚᱣᱟ ᱵᱟᱵᱚᱱ, ᱟᱵᱚ ᱛᱮᱫ ᱛᱮ ᱩᱭᱦᱟᱹᱨᱚᱜ ᱞᱟᱹᱠᱛᱤ ᱡᱮ ᱩᱱᱠᱩ ᱢᱟᱹᱱ ᱵᱚᱱ ᱮᱢᱟ ᱠᱚ ᱠᱟᱱᱟ ᱪᱮ ᱵᱚᱱ ᱱᱤᱥᱲᱟᱹᱣᱮᱫ ᱠᱚᱣᱟ? ᱠᱟᱹᱴᱤᱡ ᱩᱭᱦᱟᱹᱨ ᱪᱤᱱᱛᱟᱹ ᱨᱮᱱᱟᱜ ᱞᱟᱹᱠᱛᱤ ᱠᱟᱱᱟ᱾ ᱯᱟᱞᱮᱱ ᱱᱚᱣᱟ ᱫᱚ ᱟᱵᱚ ᱵᱚᱱ ᱱᱤᱥᱲᱟᱹᱣᱮᱫ ᱠᱚᱣᱟ᱾ ᱩᱱᱠᱩᱣᱟᱜ ᱡᱟᱦᱟᱸ ᱵᱚᱞᱤᱫᱟᱱ ᱛᱟᱦᱮᱸ ᱠᱟᱱᱟ, ᱪᱮ ᱡᱟᱦᱟᱸ ᱪᱮᱫ ᱤᱫᱤ ᱠᱟᱛᱮ ᱟᱠᱚ ᱠᱚ ᱪᱷᱩᱴᱟᱹᱣ ᱞᱮᱱᱟ, ᱩᱱᱠᱩ ᱚᱱᱟ ᱢᱟᱹᱱ ᱟᱨ ᱥᱚᱱᱢᱟᱱ ᱵᱟᱵᱚᱱ ᱮᱢ ᱫᱟᱲᱮᱭᱟᱠᱚ ᱠᱟᱱᱟ᱾ ᱡᱩᱫᱤ ᱚᱱᱠᱟ ᱦᱩᱱᱟᱹᱝ ᱛᱟᱦᱮᱸ ᱠᱚᱜᱼᱟ, ᱮᱱᱠᱷᱟᱱ ᱫᱚ ᱛᱮᱦᱮᱧ ᱫᱚ ᱩᱱᱠᱩᱣᱟᱜ ᱡᱟᱱᱟᱢ ᱢᱟᱦᱟ ᱨᱮᱫᱚ ᱢᱤᱫᱴᱤᱡ ᱠᱚᱱᱯᱷᱟᱨᱮᱱᱥ ᱞᱮᱠᱟ ᱦᱩᱭᱩᱜ ᱫᱚᱨᱠᱟᱨ, ᱢᱤᱫᱴᱤᱡ ᱣᱟᱨᱠᱥᱚᱯ ᱞᱮᱠᱟ ᱦᱩᱭᱩᱜ ᱫᱚᱨᱠᱟᱨ, ᱟᱨ ᱩᱱᱠᱩ ᱵᱚᱱ ᱞᱟᱹᱭ ᱪᱮᱫ ᱟᱠᱚᱣᱟ ᱡᱮ ᱵᱟᱵᱟ ᱛᱤᱞᱠᱟᱹ ᱢᱟᱹᱡᱷᱤ ᱫᱚ ᱪᱮᱫ ᱞᱟᱹᱜᱤᱫ ᱮ ᱛᱟᱯᱟᱢ ᱞᱮᱱᱟᱭ, ᱚᱛ ᱦᱟᱥᱟ ᱠᱷᱟᱹᱛᱤᱨ, ᱡᱟᱹᱛᱤ ᱥᱟᱶᱛᱟ ᱠᱷᱟᱹᱛᱤᱨ᱾ ᱢᱮᱱᱟᱠᱚ ᱵᱟᱵᱟ ᱛᱤᱞᱠᱟᱹ ᱢᱟᱹᱡᱷᱤ ᱫᱚ ᱢᱤᱫ ᱫᱷᱟᱣ ᱯᱟᱫᱽᱨᱤ ᱥᱟᱦᱟᱵ ᱱᱚᱣᱟᱭ ᱢᱮᱛᱟᱫᱮ ᱛᱟᱦᱮᱸᱫ, ᱢᱤᱫᱴᱤᱡ ᱯᱟᱫᱽᱨᱤ ᱥᱟᱦᱟᱵ, "ᱪᱤᱞᱤ ᱵᱚᱸᱜᱟ ᱛᱟᱯᱮ? ᱟᱯᱮ ᱨᱮᱢᱟ ᱠᱚ ᱠᱷᱟᱹᱞᱤ ᱜᱮᱭᱟ, ᱱᱚᱣᱟ ᱫᱷᱤᱨᱤ ᱪᱮᱫ ᱦᱚᱸ ᱵᱚᱸᱜᱟ ᱠᱟᱱᱟᱭ?" ᱟᱫᱚ ᱩᱱ ᱡᱚᱦᱚᱜ ᱵᱟᱵᱟ ᱛᱤᱞᱠᱟᱹ ᱢᱟᱹᱡᱷᱤ ᱢᱮᱱᱮᱫᱼᱟ, "ᱵᱟᱝᱜᱮ, ᱱᱩᱭ ᱫᱷᱤᱨᱤ ᱫᱚ ᱵᱟᱝ ᱠᱟᱱᱟ, ᱵᱚᱸᱜᱟ ᱠᱟᱱ ᱛᱟᱞᱮᱭᱟᱭ᱾" ᱟᱫᱚ ᱩᱱᱤ ᱯᱟᱫᱽᱨᱤ ᱱᱚᱣᱟ ᱠᱟᱛᱷᱟ ᱢᱮᱛᱟᱭ ᱠᱟᱱᱟᱭ ᱡᱮ, "ᱟᱯᱮᱭᱤᱡ ᱱᱩᱭ ᱵᱚᱸᱜᱟ ᱥᱟᱹᱨᱤ ᱜᱮ ᱠᱷᱟᱱᱮ ᱢᱮᱲᱦᱮᱫ ᱨᱤᱱᱤᱡ ᱢᱮᱨᱚᱢᱮ ᱢᱟᱜ ᱛᱚᱯᱟᱜ ᱫᱟᱲᱮᱭᱟᱭᱟ ᱟᱨ ᱚᱸᱰᱮ ᱠᱷᱚᱱ ᱢᱟᱭᱟᱢ ᱚᱰᱚᱠᱚᱜᱼᱟ?" ᱵᱟᱵᱟ ᱛᱤᱞᱠᱟᱹ ᱢᱟᱹᱡᱷᱤ ᱢᱮᱱ ᱞᱟᱜᱼᱟᱭ, "ᱦᱚᱸ᱾" ᱟᱫᱚ ᱚᱱᱟ ᱦᱚᱸ ᱫᱤᱱ ᱜᱚᱱ ᱞᱮᱱᱟ, ᱱᱮᱰᱟ ᱴᱷᱟᱹᱣᱠᱟᱹ ᱞᱮᱱᱟ᱾ ᱜᱚᱥᱟᱬᱮ ᱨᱮᱜᱮ ᱩᱱᱤ ᱢᱮᱲᱦᱮᱫ ᱨᱤᱱᱤᱡ ᱢᱮᱨᱚᱢ ᱠᱚ ᱥᱩᱨ ᱞᱟᱫᱮ ᱛᱮ, ᱛᱤᱨᱭᱟᱹ ᱨᱮᱱᱟᱜ ᱫᱷᱟᱹᱯᱤ ᱛᱮ ᱢᱟᱜ ᱞᱟᱫᱮ ᱛᱮ ᱢᱟᱭᱟᱝ ᱚᱰᱚᱠ ᱞᱮᱱᱟ᱾ ᱟᱫᱚ ᱱᱚᱜᱼᱚ ᱱᱚᱝᱠᱟᱱ ᱠᱟᱹᱦᱱᱤ ᱠᱚ ᱢᱮᱱᱟᱜᱼᱟ᱾ ᱟᱫᱚ ᱡᱚᱠᱷᱚᱱ ᱟᱵᱚᱭᱤᱡ ᱵᱟᱵᱟ ᱛᱤᱞᱠᱟᱹ ᱢᱟᱹᱡᱷᱤ ᱡᱟᱹᱛᱤ ᱫᱷᱚᱨᱚᱢ ᱵᱟᱧᱪᱟᱣ ᱞᱟᱹᱜᱤᱫ ᱮ ᱠᱟᱹᱢᱤ ᱞᱮᱫ ᱛᱟᱦᱮᱸᱫ, ᱚᱛ ᱦᱟᱥᱟ ᱵᱟᱧᱪᱟᱣ ᱨᱮᱱᱟᱜ ᱮ ᱠᱟᱹᱢᱤ ᱞᱮᱫ ᱛᱟᱦᱮᱸᱫ, ᱵᱮᱵᱚᱥᱛᱷᱟ ᱵᱟᱧᱪᱟᱣ ᱨᱮᱱᱟᱜ ᱮ ᱠᱟᱹᱢᱤ ᱞᱮᱫ ᱛᱟᱦᱮᱸᱫ, ᱮᱱᱠᱷᱟᱡ ᱫᱚ ᱪᱮᱫ ᱯᱟᱲᱟ ᱟᱨ ᱯᱟᱛᱟ ᱪᱮ ᱱᱚᱣᱟ ᱦᱟᱺᱰᱤ ᱡᱟᱦᱟᱸ ᱵᱚᱱ ᱦᱟᱴᱮᱜᱼᱟ, ᱩᱱᱤᱭᱟᱜ ᱡᱟᱱᱟᱢ ᱢᱟᱦᱟ ᱞᱮᱠᱟᱱ ᱫᱤᱱ ᱨᱮ ᱟᱫᱚ ᱱᱚᱜᱼᱚ ᱱᱚᱣᱟ ᱟᱡ ᱫᱚᱭ ᱢᱮᱱ ᱞᱟᱜ ᱛᱟᱦᱮᱸᱫ ᱪᱮ ᱤᱧ ᱫᱚ ᱱᱚᱜᱼᱚ ᱱᱚᱝᱠᱟ ᱠᱟᱛᱮᱫ ᱱᱟᱦᱟᱜ ᱤᱧᱟᱹᱜ ᱡᱟᱱᱟᱢ ᱢᱟᱦᱟ ᱨᱮᱫᱚ ᱱᱚᱝᱠᱟ ᱢᱟᱱᱟᱣ ᱯᱮ, ᱮᱱᱠᱷᱟᱱ ᱫᱚ ᱚᱱᱟ ᱫᱚ ᱱᱤᱥᱲᱟᱹᱣ ᱵᱟᱝᱠᱷᱟᱱ ᱠᱷᱟᱡ ᱫᱚ ᱮᱱᱠᱷᱟᱱ ᱪᱮᱫ ᱠᱟᱱᱟ? ᱱᱚᱣᱟ ᱫᱚ ᱯᱟᱞᱮᱱ ᱵᱟᱭ ᱩᱪᱤᱛᱚᱜ ᱠᱟᱱᱟ᱾ ᱟᱨ ᱱᱚᱣᱟ ᱠᱚᱨᱮ ᱠᱷᱚᱡ ᱫᱚ ᱠᱟᱹᱴᱤᱡ ᱚᱱᱟ ᱢᱟᱱᱟᱣ ᱫᱚ ᱟᱵᱚ ᱚᱱᱟ ᱢᱟᱱᱟᱣ ᱨᱮᱱᱟᱜ ᱫᱷᱟᱨᱟ ᱛᱮᱫ ᱫᱚᱵᱚᱱ ᱵᱚᱫᱚᱞ ᱠᱷᱟᱡ ᱟᱹᱰᱤ ᱱᱟᱯᱟᱭᱚᱜᱼᱟ᱾ ᱟᱨ ᱚᱱᱟ ᱥᱟᱶ ᱛᱮᱜᱮ ᱱᱚᱝᱠᱟ ᱧᱮᱞᱚᱜᱚᱜ ᱠᱟᱱᱟ ᱪᱮ ᱟᱡᱟᱜ ᱡᱟᱦᱟᱸ ᱯᱷᱳᱴᱳ ᱠᱟᱱᱟ, ᱡᱟᱦᱟᱸ ᱛᱮ ᱪᱤᱛᱟᱹᱨ ᱠᱟᱱᱟ, ᱪᱮ ᱟᱵᱚᱨᱮᱱ ᱵᱤᱨ ᱠᱚᱣᱟᱜ ᱡᱟᱦᱟᱸ ᱪᱤᱛᱟᱹᱨ ᱠᱟᱱᱟ, ᱫᱷᱩᱲᱟᱹ ᱫᱷᱩᱯᱮᱜᱼᱟ ᱵᱚᱱ, ᱚᱱᱟ ᱫᱚ ᱴᱷᱤᱠ ᱠᱟᱛᱷᱟ ᱠᱟᱱᱟ᱾ ᱢᱮᱱᱠᱷᱟᱱ ᱫᱚ ᱚᱱᱟ ᱩᱱᱤᱭᱟᱜ ᱯᱷᱳᱴᱳ ᱥᱟᱢᱟᱝ ᱨᱮ ᱟᱨᱦᱚᱸ ᱱᱟᱹᱨᱤᱭᱮᱞ ᱵᱚᱱ ᱯᱚᱥᱟᱜᱟᱜ ᱠᱟᱱᱟ᱾ ᱮᱛᱚᱦᱚᱵ ᱠᱟᱛᱷᱟ ᱢᱟ ᱱᱚᱣᱟ ᱵᱟᱰᱟᱭ ᱞᱟᱹᱠᱛᱤᱜ ᱠᱟᱱᱟ ᱡᱮ ᱱᱟᱹᱨᱤᱭᱮᱞ ᱫᱚ ᱚᱠᱚᱭ ᱠᱚᱵᱚᱱ ᱵᱚᱸᱜᱟᱭᱟ? ᱚᱱᱟ ᱫᱚ ᱪᱮᱫ ᱚᱱᱟ ᱟᱵᱚ ᱟᱹᱫᱤᱵᱟᱹᱥᱤ ᱵᱚᱱ ᱵᱚᱸᱜᱟᱭᱮᱫᱼᱟ ᱱᱟᱹᱨᱤᱭᱮᱞ ᱫᱚ? ᱩᱱᱤᱭᱟᱜ ᱥᱟᱢᱟᱝ ᱨᱮᱵᱚᱱ ᱯᱚᱥᱟᱜᱮᱫ ᱫᱚ᱾ ᱮᱱᱠᱷᱟᱱ ᱚᱱᱟ ᱫᱚ ᱫᱤᱠᱩ ᱠᱚ ᱵᱚᱸᱜᱟᱭᱟ᱾ ᱮᱱᱠᱷᱟᱱ ᱫᱤᱠᱩ ᱠᱚ ᱵᱚᱸᱜᱟᱭᱮᱫᱼᱟ, ᱮᱱᱠᱷᱟᱱ ᱫᱚ ᱟᱵᱚ ᱢᱟ ᱩᱱᱤ ᱢᱟ ᱫᱤᱠᱩ ᱞᱮᱠᱟ ᱵᱚᱱ ᱢᱚᱱᱮᱭᱮ ᱠᱟᱱᱟ, ᱩᱱᱤ ᱵᱚᱸᱜᱟ ᱡᱟᱦᱟᱸᱭ ᱫᱚ ᱦᱟᱸᱜ ᱵᱤᱨ ᱠᱟᱱᱟᱭ ᱛᱟᱵᱚᱱ, ᱩᱱᱤ ᱫᱤᱠᱩ ᱞᱮᱠᱟ ᱵᱚᱱ ᱢᱚᱱᱮᱭᱮ ᱠᱟᱱᱟ᱾ ᱮᱱᱠᱷᱟᱱ ᱚᱱᱟ ᱡᱟᱦᱟᱸᱭ ᱫᱤᱠᱩ ᱥᱟᱞᱟᱜ ᱟᱡ ᱮ ᱛᱟᱯᱟᱢ ᱞᱮᱱᱟᱭ, ᱫᱤᱠᱩ ᱨᱮᱱᱟᱜ ᱢᱟᱱᱮ ᱫᱚ ᱛᱮᱦᱮᱧ ᱫᱚ ᱤᱝᱨᱮᱡᱽ ᱩᱱᱠᱩ ᱥᱩᱢᱩᱝ ᱫᱚᱠᱚ ᱵᱟᱝ ᱠᱟᱱᱟ, ᱡᱟᱦᱟᱸᱭ ᱜᱮ ᱵᱟᱹᱦᱨᱤ, ᱡᱟᱦᱟᱸᱭ ᱜᱮ ᱱᱟᱦᱟᱜ ᱟᱵᱚᱣᱟᱜ ᱫᱷᱚᱨᱚᱢᱮ ᱤᱭᱟᱹᱭᱮᱫᱼᱟᱭ, ᱵᱟᱹᱲᱤᱡᱮᱜᱼᱟᱭ, ᱪᱮ ᱚᱱᱟ ᱪᱮᱛᱟᱱ ᱨᱮ ᱚᱛᱤᱠᱨᱚᱢᱚᱬᱟᱭ, ᱩᱱᱠᱩ ᱜᱮ ᱫᱤᱠᱩ ᱠᱚ ᱦᱩᱭᱩᱜᱼᱟ᱾ ᱮᱱᱠᱷᱟᱱ ᱛᱮᱦᱮᱧ ᱱᱟᱹᱨᱤᱭᱮᱞ ᱵᱚᱸᱜᱟ ᱠᱟᱛᱮᱫ ᱦᱚᱸ ᱚᱱᱟ ᱫᱚ ᱛᱮᱦᱮᱧ ᱫᱚ ᱚᱱᱟ ᱫᱚ ᱟᱵᱚᱣᱟᱜ ᱫᱷᱚᱨᱚᱢ ᱪᱮᱛᱟᱱ ᱨᱮ ᱚᱛᱤᱠᱨᱚᱢᱚᱬ ᱦᱩᱭᱩᱜ ᱠᱟᱱᱟ᱾ ᱟᱵᱚᱨᱮᱱ ᱦᱚᱲ ᱟᱵᱚᱣᱟᱜ ᱫᱷᱚᱨᱚᱢ ᱥᱮᱫ ᱵᱟᱝ ᱠᱟᱛᱮᱫ ᱚᱱᱟ ᱠᱷᱚᱱ ᱮᱴᱟᱜ ᱥᱮᱫ ᱠᱚ ᱪᱟᱞᱟᱜ ᱠᱟᱱᱟ᱾ ᱚᱱᱟ ᱟᱹᱰᱤ ᱢᱟᱨᱟᱝ ᱤᱭᱟᱹ ᱠᱟᱱᱟ᱾ ᱱᱚᱣᱟ ᱡᱤᱱᱤᱥ ᱦᱚᱸ ᱚᱱᱟ ᱵᱟᱹᱲᱤᱡᱮᱜᱼᱟ ᱛᱟᱵᱚ ᱟᱵᱚᱣᱟᱜ ᱫᱷᱚᱨᱚᱢ᱾ ᱛᱮᱦᱮᱧ ᱡᱟᱦᱮᱨ ᱜᱟᱲ ᱨᱮ ᱱᱟᱹᱨᱤᱭᱮᱞ ᱠᱚ ᱵᱚᱸᱜᱟᱭᱮᱜᱼᱟ, ᱮᱱᱠᱷᱟᱱ ᱱᱚᱣᱟ ᱮᱴᱟᱜ ᱥᱮᱫ ᱚᱱᱟ ᱰᱟᱦᱟᱨ, ᱮᱴᱟᱜ ᱰᱟᱦᱟᱨ ᱛᱮ ᱤᱫᱤᱭᱮᱫ ᱵᱚᱱᱟ᱾ ᱮᱱᱠᱷᱟᱱ ᱱᱟᱹᱨᱤᱭᱮᱞ ᱛᱮᱦᱮᱧ ᱵᱚᱸᱜᱟ ᱠᱟᱛᱮᱱ ᱟᱡᱟᱜ ᱯᱷᱳᱴᱳ ᱥᱟᱢᱟᱝ ᱨᱮ ᱠᱷᱟᱱ ᱩᱱᱤ ᱦᱚᱸᱵᱚᱱ ᱛᱮᱦᱮᱧ ᱵᱚᱱ ᱚᱢᱟᱱᱚᱛᱮ ᱠᱟᱱᱟ᱾ ᱚᱱᱟ ᱡᱤᱱᱤᱥ ᱜᱮ ᱡᱩᱫᱤ ᱧᱮᱞ ᱞᱮᱠᱷᱟᱱ, ᱢᱮᱱᱟᱠᱚ ᱥᱮᱫᱟᱭ ᱠᱷᱮᱨᱣᱟᱲ ᱵᱤᱨ ᱨᱮ ᱛᱟᱦᱮᱸ ᱠᱟᱱᱟᱭ, ᱡᱟᱦᱟᱸ ᱫᱚ ᱢᱟᱹᱱᱢᱤ ᱜᱮ ᱚᱱᱠᱟ ᱠᱚ ᱵᱟᱹᱲᱤᱡ ᱮᱱᱛᱮ ᱩᱱᱠᱩ ᱠᱚ ᱫᱟᱹᱱᱢᱤᱭᱮᱱᱟ ᱠᱚ, ᱛᱟᱭᱚᱢ ᱫᱚ ᱩᱱᱠᱩ ᱫᱚ ᱟᱵᱚ ᱢᱟᱹᱱᱢᱤ ᱫᱚᱠᱚ ᱱᱟᱦᱟᱪᱟᱨ ᱟᱵᱚ ᱪᱮᱛᱟᱱ ᱨᱮᱠᱚ ᱱᱟᱦᱟᱪᱟᱨ ᱠᱮᱜᱼᱟ᱾ ᱟᱫᱚ ᱩᱱᱤ ᱠᱷᱮᱨᱣᱟᱲ ᱵᱤᱨ ᱫᱚ ᱩᱱᱠᱩ ᱫᱟᱹᱱᱢᱤ ᱴᱷᱮᱱ ᱠᱷᱚᱱ ᱟᱵᱚᱭ ᱵᱟᱧᱪᱟᱣ ᱠᱮᱫ ᱵᱚᱱ ᱛᱮ, ᱩᱱᱤ ᱢᱟᱹᱱ ᱮᱢ ᱠᱷᱟᱹᱛᱤᱨ ᱟᱵᱚ ᱡᱚᱛᱚ ᱦᱚᱲ ᱜᱮ ᱛᱟᱭᱚᱢ ᱫᱚ ᱠᱷᱮᱨᱣᱟᱲ ᱧᱩᱛᱩᱢ ᱵᱚᱱ ᱞᱟᱹᱭ ᱮᱱᱟ, ᱚᱱᱠᱟ ᱠᱚ ᱞᱟᱹᱭᱟ᱾ ᱟᱨ ᱚᱱᱟ ᱤᱫᱤ ᱠᱟᱛᱮᱫ ᱢᱤᱫᱴᱤᱡ ᱰᱨᱟᱢᱟ ᱦᱚᱸ ᱚᱞ ᱟᱠᱟᱫ ᱟᱭ ᱜᱩᱨᱩ ᱜᱚᱢᱠᱮ ᱛᱟᱵᱚᱱ, ᱯᱟᱹᱨᱥᱤ ᱥᱤᱧ ᱪᱟᱸᱫᱚ᱾ ᱮᱱᱠᱷᱟᱡ ᱟᱵᱚ ᱡᱚᱠᱷᱚᱱ ᱩᱱᱤ ᱠᱷᱮᱨᱣᱟᱲ ᱵᱤᱨ ᱞᱮᱠᱟᱱ ᱦᱚᱲ ᱛᱮᱦᱮᱧ ᱟᱵᱚ ᱯᱷᱳᱴᱳ ᱪᱮ ᱪᱤᱛᱟᱹᱨ ᱨᱮ ᱵᱚᱸᱜᱟ ᱵᱩᱨᱩ ᱠᱟᱛᱮᱫ ᱫᱚ ᱵᱟᱵᱚᱱ ᱮᱢᱟᱭ ᱠᱟᱱᱟ᱾ ᱡᱮᱞᱮᱠᱟ ᱱᱟᱦᱟᱜ, ᱞᱟᱹᱭ ᱨᱮᱱᱟᱜ ᱚᱡᱮ ᱫᱚ ᱱᱚᱣᱟ ᱠᱟᱱᱟ ᱡᱮ ᱛᱮᱦᱮᱧ ᱩᱱᱠᱩ ᱯᱷᱳᱴᱳ ᱨᱮ ᱵᱚᱱ ᱤᱭᱟᱹᱭᱮᱫ ᱠᱚᱣᱟ, ᱚᱱᱟ ᱟᱹᱰᱤ ᱱᱟᱯᱟᱭ ᱠᱟᱛᱷᱟ ᱠᱟᱱᱟ᱾ ᱩᱱ ᱡᱚᱦᱚᱜ ᱫᱚ ᱯᱟᱞᱮᱱ ᱯᱷᱳᱴᱳ ᱵᱟᱭ ᱛᱟᱦᱮᱸ ᱠᱟᱱᱟ ᱠᱷᱮᱨᱣᱟᱲ ᱵᱤᱨ ᱨᱟᱜ ᱥᱚᱢᱚᱭ ᱫᱚ, ᱢᱮᱱᱠᱷᱟᱱ ᱚᱱᱮ ᱥᱤᱸᱫᱩᱨ ᱥᱩᱱᱩᱢ ᱵᱚᱱ ᱟᱬᱜᱚᱭᱮᱫ ᱫᱚ, ᱚᱱᱟ ᱩᱱᱠᱩᱣᱟᱜ ᱧᱩᱛᱩᱢ ᱛᱮ, ᱮᱱᱠᱷᱟᱱ ᱛᱤᱱᱟᱹᱜ ᱱᱟᱯᱟᱭᱚᱜ ᱠᱟᱱᱟ᱾ ᱠᱟᱹᱡ ᱫᱷᱟᱨᱟ ᱚᱱᱟ ᱵᱟᱲᱟᱭ ᱥᱟᱱᱟ ᱠᱟᱱᱟ ᱪᱮ ᱯᱟᱪᱷᱮ ᱵᱟᱵᱟ ᱛᱤᱞᱠᱟᱹ ᱢᱟᱹᱡᱷᱤ ᱫᱚ ᱥᱟᱶᱛᱟ ᱠᱷᱚᱡ ᱮ ᱢᱟᱨᱟᱝ ᱜᱮᱭᱟ, ᱪᱮ ᱜᱩᱨᱩ ᱜᱚᱢᱠᱮ ᱫᱚ ᱥᱟᱶᱛᱟ ᱠᱷᱚᱡ ᱢᱟᱨᱟᱝ ᱜᱮᱭᱟᱭ, ᱢᱟᱨᱟᱝ ᱜᱮ ᱛᱟᱦᱮᱸ ᱠᱟᱱᱟᱭ, ᱪᱮ ᱱᱩᱠᱩ ᱥᱤᱫᱩ ᱠᱟᱹᱱᱦᱩ ᱫᱚ? ᱪᱮᱫᱟᱜ ᱥᱮ ᱜᱩᱨᱩ ᱜᱚᱢᱠᱮ ᱪᱮᱫ ᱮ ᱢᱮᱱ ᱟᱠᱟᱫᱼᱟᱭ? ᱟᱹᱜᱤᱞ ᱦᱟᱯᱲᱟᱢ ᱠᱚᱣᱟᱜ ᱦᱚᱨ ᱵᱚᱱ ᱯᱟᱸᱡᱟᱭᱟ, ᱡᱟᱹᱛᱤ ᱫᱷᱚᱨᱚᱢ ᱨᱮ ᱢᱚᱱ ᱵᱚ ᱫᱚᱦᱚᱭᱟ᱾ ᱮᱱᱠᱷᱟᱱ ᱛᱮᱦᱮᱧ ᱫᱚ ᱜᱩᱨᱩ ᱜᱚᱢᱠᱮ ᱯᱟᱞᱮᱱ ᱢᱟᱨᱟᱝ ᱜᱮᱭᱟ, ᱚᱱᱟ ᱪᱮᱠᱟ ᱩᱱᱤ ᱧᱩᱛᱩᱢ ᱛᱮᱦᱚᱸ ᱥᱤᱸᱫᱩᱨ ᱥᱩᱱᱩᱢ ᱵᱚᱱ ᱟᱬᱜᱚᱭᱮᱫᱼᱟ᱾ ᱟᱨ ᱮᱴᱟᱜ ᱠᱚᱫᱚ ᱱᱤᱡᱮᱨ ᱨᱮᱱ ᱟᱯᱟᱛ ᱠᱚᱫᱚ ᱯᱟᱞᱮᱱ ᱠᱚ ᱦᱩᱰᱤᱧ ᱜᱮᱭᱟ᱾ ᱮᱱᱠᱷᱟᱡ ᱟᱵᱚᱨᱮᱱ ᱱᱤᱡᱮᱨᱮᱱ ᱟᱯᱟᱛ ᱫᱚ ᱚᱠᱟᱨᱮ ᱪᱮᱫ ᱞᱮᱠᱟ ᱢᱟᱹᱱ ᱵᱚᱱ ᱮᱢᱟ ᱠᱚ ᱠᱟᱱᱟ? ᱵᱷᱤᱛᱟᱹᱨ ᱨᱮᱵᱚᱱ ᱮᱢᱟ ᱠᱚ ᱠᱟᱱᱟ, ᱚᱸᱰᱮ ᱦᱟᱺᱰᱤ ᱵᱚᱱ ᱪᱚᱰᱚᱨ ᱟᱠᱚ ᱠᱟᱱᱟ᱾ ᱩᱱᱟᱹᱜ ᱜᱮ ᱢᱟᱹᱱ ᱥᱟᱱᱟᱭᱮᱫ ᱵᱚᱱᱟ, ᱮᱱᱠᱷᱟᱡ ᱩᱱᱤᱭᱟᱜ ᱯᱷᱳᱴᱳ ᱨᱮ ᱵᱟᱦᱟ ᱢᱟᱞᱟ ᱫᱚᱵᱚᱱ ᱟᱨᱟᱣ ᱫᱟᱲᱮᱭᱟᱜᱼᱟ, ᱢᱮᱱᱠᱷᱟᱡ ᱟᱵᱚᱨᱮᱱ ᱦᱟᱯᱲᱟᱢ ᱫᱚ ᱱᱚᱣᱟ ᱫᱚ ᱛᱤᱥ ᱦᱚᱸ ᱵᱟᱝ ᱠᱚ ᱞᱟᱹᱭ ᱟᱠᱟᱫ ᱵᱚᱱᱟ ᱡᱮ ᱢᱤᱫᱴᱤᱡ ᱟᱵᱚᱭᱤᱡ ᱦᱟᱯᱲᱟᱢ ᱡᱟᱦᱟᱸᱭ ᱢᱟᱹᱱᱢᱤ ᱨᱮ ᱡᱚᱱᱢᱚ ᱟᱠᱟᱱᱟᱭ, ᱩᱱᱤ ᱧᱩᱛᱩᱢ ᱛᱮ ᱥᱩᱱᱩᱢ ᱥᱤᱸᱫᱩᱨ ᱵᱚᱱ ᱟᱬᱜᱚᱭᱟ᱾ ᱚᱱᱟ ᱫᱚ ᱵᱟᱝ ᱯᱟᱞᱮᱱ ᱠᱚ ᱪᱮᱫ ᱟᱠᱟᱫ ᱵᱚᱱᱟ᱾ ᱟᱨ ᱱᱚᱝᱠᱟ ᱠᱟᱹᱢᱤ ᱠᱟᱛᱮᱫ ᱫᱚ ᱯᱟᱞᱮᱱ ᱩᱱᱠᱩᱣᱟᱜ ᱡᱟᱦᱟᱸ ᱥᱤᱫᱽᱫᱷᱟᱱᱛ ᱠᱟᱱᱟ, ᱩᱱᱠᱩᱣᱟᱜ ᱡᱟᱦᱟᱸ ᱞᱟᱹᱭ ᱪᱮᱫ ᱠᱟᱱᱟ, ᱩᱱᱠᱩ ᱜᱮ ᱯᱟᱞᱮᱱ ᱵᱚᱱ ᱱᱤᱥᱲᱟᱹᱣᱮᱫ ᱠᱚᱣᱟ᱾ ᱛᱮᱦᱮᱧ ᱜᱩᱨᱩ ᱜᱚᱢᱠᱮ ᱧᱩᱛᱩᱢ ᱛᱮ ᱥᱤᱸᱫᱩᱨ ᱵᱚᱱ ᱟᱬᱜᱚᱭᱮᱫᱼᱟ, ᱮᱱᱠᱷᱟᱡ ᱟᱹᱜᱤᱞ ᱦᱟᱯᱲᱟᱢ ᱠᱚᱣᱟᱜ ᱢᱟᱹᱱ ᱵᱚᱱ ᱫᱚᱦᱚᱭᱟ, ᱚᱱᱟ ᱠᱟᱛᱷᱟ ᱢᱟ ᱚᱠᱟ ᱨᱮᱵᱚᱱ ᱢᱟᱱᱟᱣ ᱵᱟᱛᱟᱣ ᱞᱮᱜᱼᱟ? ᱮᱱᱠᱷᱟᱱ ᱩᱱᱤ ᱵᱚᱱ ᱱᱤᱥᱲᱟᱹᱣᱮ ᱠᱟᱱᱟ᱾ ᱮᱱᱠᱷᱟᱡ ᱱᱚᱜᱼᱚ ᱱᱚᱣᱟ ᱡᱤᱱᱤᱥ ᱠᱚ ᱯᱟᱞᱮᱱ ᱵᱟᱭ ᱜᱟᱯᱟᱱ ᱠᱟᱱᱟ᱾ ᱛᱮᱦᱮᱧ ᱟᱹᱰᱤᱜᱟᱱ ᱟᱵᱚᱨᱮᱱ ᱵᱤᱨ ᱢᱮᱱᱟᱜ ᱠᱚᱣᱟ, ᱩᱱᱠᱩᱣᱟᱜ ᱧᱩᱛᱩᱢ ᱛᱮ ᱯᱨᱳᱜᱨᱟᱢ ᱢᱟᱵᱚᱱ ᱫᱚᱦᱚᱭᱮᱫᱼᱟ, ᱢᱮᱱᱠᱷᱟᱱ ᱫᱚ ᱚᱱᱮ ᱪᱮᱫ ᱵᱚᱱ ᱢᱮᱱᱮᱫᱼᱟ, ᱯᱟᱲᱟ ᱦᱚᱸ ᱯᱟᱛᱟ ᱦᱚᱸᱵᱚᱱ ᱫᱚᱦᱚᱭᱮᱫᱼᱟ ᱟᱨ ᱚᱸᱰᱮ ᱜᱮᱵᱚᱱ ᱧᱩ ᱠᱟᱛᱮᱫ ᱵᱚᱱ ᱜᱷᱚᱞᱴᱟᱣ ᱠᱚᱜ ᱠᱟᱱᱟ, ᱥᱟᱰᱟᱝ ᱠᱚᱜ ᱠᱟᱱᱟ ᱵᱚᱱ᱾ ᱮᱱᱠᱷᱟᱡ ᱪᱮᱫ ᱢᱮᱥᱮᱡᱽ ᱮᱢᱚᱜ ᱥᱟᱱᱟᱭᱮᱫ ᱵᱚᱱᱟ ᱟᱵᱚᱨᱮᱱ ᱟᱜᱟᱢ ᱫᱤᱱ ᱨᱮᱱ ᱡᱟᱦᱟᱸ ᱜᱮ ᱱᱟᱦᱟᱜ ᱠᱚ ᱦᱤᱡᱩᱜ ᱠᱟᱱᱟ ᱜᱟᱬᱟ ᱠᱚ, ᱟᱫᱚ ᱱᱚᱣᱟ ᱫᱚ ᱯᱟᱞᱮᱱ ᱢᱟᱹᱱ ᱵᱟᱝ ᱮᱢ ᱠᱟᱛᱮᱫ ᱱᱤᱥᱲᱟᱹᱣᱮᱫ ᱠᱚᱣᱟ ᱵᱚᱱ, ᱚᱱᱠᱟ ᱞᱮᱠᱟ ᱜᱮ ᱵᱩᱡᱷᱟᱹᱜ ᱠᱟᱱᱟ᱾ ᱟᱨ ᱱᱚᱣᱟ ᱠᱚᱫᱚ ᱥᱩᱫᱷᱟᱹᱨ ᱨᱮᱱᱟᱜ ᱞᱟᱹᱠᱛᱤ ᱯᱟᱞᱮᱱ ᱯᱟᱲᱟᱜ ᱠᱟᱱᱟ ᱤᱧᱟᱹᱜ ᱩᱭᱦᱟᱹᱨ ᱛᱮ᱾ ᱟᱨ ᱟᱵᱚ ᱫᱚᱠᱚ ᱢᱮᱱᱟ, ᱚᱱᱠᱟᱱ ᱦᱟᱯᱲᱟᱢ ᱠᱚᱨᱮᱱ ᱜᱟᱬᱟ ᱠᱟᱱᱟ ᱵᱚᱱ, ᱡᱟᱦᱟᱸᱭ ᱫᱚᱠᱚ ᱵᱤᱪᱟᱹᱨᱟ᱾ ᱚᱱᱟᱛᱮ ᱟᱹᱛᱷᱟᱹᱲᱤ ᱟᱹᱲᱤᱥᱚᱜ ᱨᱮᱱᱟᱜ ᱞᱟᱹᱠᱛᱤ ᱦᱚᱸ ᱵᱟᱝ ᱠᱟᱱᱟ, ᱨᱟᱹᱜᱤᱜ ᱨᱮᱱᱟᱜ ᱞᱟᱹᱠᱛᱤ ᱦᱚᱸ ᱵᱟᱝ ᱠᱟᱱᱟ, ᱦᱚᱴᱟᱛ ᱨᱟᱹᱜᱤᱜ ᱨᱮᱱᱟᱜ ᱞᱟᱹᱠᱛᱤ ᱦᱚᱸ ᱵᱟᱝ ᱠᱟᱱᱟ᱾ ᱟᱵᱚ ᱫᱚᱵᱚᱱ ᱵᱤᱪᱟᱹᱨ ᱢᱟ, ᱟᱨ ᱵᱤᱪᱟᱹᱨ ᱠᱟᱛᱮᱫ ᱚᱱᱟ ᱱᱟᱯᱟᱭ ᱨᱮᱵᱚᱱ ᱞᱟᱜᱟᱣ ᱢᱟ, ᱱᱟᱯᱟᱭᱟᱜ ᱡᱤᱱᱤᱥ ᱵᱚᱱ ᱠᱟᱹᱢᱤ ᱢᱟ, ᱛᱚᱵᱮ ᱮᱱᱟᱝ ᱟᱵᱚᱣᱟᱜ ᱞᱟᱦᱟᱱᱛᱤ ᱦᱩᱭᱩᱜᱼᱟ᱾ ᱛᱮᱦᱮᱧ ᱫᱚ ᱱᱤᱱᱟᱹᱜ ᱢᱮᱱ ᱠᱟᱛᱮᱫ ᱜᱮ ᱢᱟ ᱥᱟᱱᱟᱢ ᱠᱚ ᱡᱚᱦᱟᱨ᱾